ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱤᱧᱟᱹᱜ ᱱᱟᱣᱟ ᱵᱷᱤᱰᱤᱭᱳ ᱵᱞᱚᱜ ᱨᱮ᱾ ᱟᱥᱚᱜ ᱟᱹᱧ ᱥᱟᱱᱟᱢ ᱜᱮᱯᱮ ᱱᱟᱯᱟᱭ ᱜᱮᱭᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱵᱞᱚᱜ ᱵᱚᱱ ᱧᱮᱞ ᱞᱮᱜᱮ᱾ ᱩᱞ ᱞᱮ ᱜᱚᱫ ᱫᱟ ᱟᱨ ᱞᱮ ᱟᱹᱠᱷᱨᱤᱧ ᱞᱟᱹᱜᱤᱫ᱾ ᱛᱮᱦᱮᱧ ᱫᱚ ᱩᱞ ᱵᱟᱜᱟᱱ ᱦᱚᱨᱦᱚ ᱦᱚᱸ ᱥᱟᱶᱛᱮ ᱩᱞ ᱠᱚ ᱜᱚᱫ ᱠᱚᱞᱮ ᱦᱮᱡ ᱟᱠᱟᱱᱟ᱾ ᱟᱨ ᱮᱠᱮ ᱮᱠᱮ ᱧᱮᱞᱟᱵᱚᱱ ᱱᱟᱜ ᱠᱷᱟᱱ᱾ ᱱᱚᱜᱼᱚ ᱱᱚᱝᱠᱟ ᱠᱟᱛᱮᱫ ᱞᱮ ᱜᱚᱫ ᱮᱫᱟ, ᱱᱚᱜᱼᱚᱭ ᱱᱚᱝᱠᱟ ᱠᱟᱛᱮᱫ᱾ ᱟᱨ ᱚᱱᱟ ᱤᱭᱟᱹ ᱨᱮ, ᱡᱷᱟᱹᱞᱤ ᱨᱮ ᱮᱠᱫᱚᱢ ᱧᱩᱨᱩᱜ ᱢᱟ, ᱦᱮᱸ᱾ ᱱᱚᱝᱠᱟ ᱠᱟᱛᱮᱫ ᱠᱷᱟᱡ ᱫᱚ ᱚᱱᱟ ᱫᱚ ᱚᱱᱟ ᱡᱷᱟᱹᱞᱤ ᱨᱮᱜᱮ ᱧᱩᱨᱩᱭᱮᱱᱟ, ᱚᱛ ᱨᱮᱫᱚ ᱵᱟᱝ ᱧᱩᱨᱩ ᱞᱮᱱᱟ᱾ ᱱᱚᱝᱠᱟ ᱠᱟᱛᱮᱫ ᱠᱟᱹᱴᱤᱡ ᱡᱟᱦᱟᱸ ᱫᱟᱨᱮ ᱨᱮ ᱫᱮᱡ ᱵᱟᱝ ᱜᱟᱱᱚᱜ ᱠᱟᱱᱟ, ᱚᱱᱠᱟ ᱠᱟᱛᱮᱫ ᱞᱮ ᱛᱤᱭᱳᱜ ᱮᱫᱟ᱾ ᱚᱛ ᱨᱮ ᱧᱩᱨᱩ ᱞᱮᱱᱠᱷᱟᱱ ᱩᱞ ᱠᱚ ᱵᱟᱹᱲᱤᱡᱚᱜᱼᱟ, ᱯᱟᱲᱟᱜᱚᱜᱼᱟ᱾ ᱫᱟᱨᱮ ᱵᱩᱴᱟᱹ ᱨᱮ ᱱᱚᱝᱠᱟ ᱜᱚᱫ ᱡᱟᱣᱨᱟᱭ ᱫᱟᱞᱮ, ᱠᱮᱨᱮᱴ ᱨᱮᱞᱮ ᱥᱟᱢᱵᱟᱣ ᱮᱫᱟ ᱟᱨ ᱡᱟᱦᱟᱸ ᱴᱷᱮᱱ ᱞᱮ ᱡᱟᱣᱨᱟᱭᱮᱫᱟ ᱚᱸᱰᱮ ᱞᱮ ᱟᱹᱜᱩᱭᱮᱫᱟ᱾ ᱚᱱᱠᱟ ᱡᱟᱣᱨᱟ ᱢᱮᱱᱟᱜᱼᱟ, ᱵᱚᱥᱛᱟ ᱠᱚᱛᱮ ᱠᱮᱨᱮᱴ ᱠᱚᱛᱮ ᱞᱮ ᱟᱹᱜᱩᱭᱮᱫᱟ᱾ ᱫᱟᱨᱮ ᱨᱮᱜᱮ ᱵᱮᱞᱮᱜ ᱠᱟᱱ ᱛᱟᱞᱮᱭᱟ ᱩᱞ, ᱟᱢᱨᱚᱯᱟᱞᱤ᱾ ᱟᱫᱚ ᱚᱱᱟᱛᱮ ᱫᱩᱲᱩᱵ ᱠᱟᱛᱮ ᱩᱞ ᱵᱮᱞᱮ, ᱫᱚᱢᱮ ᱩᱞ ᱵᱮᱞᱮᱜ ᱠᱟᱱᱟ, ᱫᱚᱢᱮ ᱩᱞ ᱵᱮᱞᱮᱜ ᱠᱟᱱᱛᱮ ᱩᱞ ᱞᱮ ᱡᱚᱢ ᱮᱫᱟ᱾ ᱦᱚᱸᱜᱼᱚ ᱱᱚᱝᱠᱟ ᱥᱟᱭᱠᱮᱞ ᱛᱮ ᱴᱷᱮᱞᱟᱣ ᱴᱷᱮᱞᱟᱣ ᱛᱮᱞᱮ ᱜᱮᱢᱮᱨ ᱤᱫᱤᱭᱮᱫᱟ ᱡᱟᱦᱟᱸ ᱴᱷᱮᱱ ᱞᱮ ᱡᱟᱣᱨᱟᱭᱮᱫ᱾ ᱴᱷᱮᱞᱟᱣ ᱵᱤᱱ, ᱦᱳᱭ᱾ ᱟᱫᱚ ᱡᱟᱦᱟᱸ ᱴᱷᱮᱱ ᱞᱮ ᱜᱟᱫᱟᱭᱮᱫᱟ ᱚᱸᱰᱮ ᱤᱫᱤ ᱞᱟᱹᱜᱤᱫ ᱱᱚᱜᱼᱚᱭ ᱴᱨᱮ ᱛᱮ ᱤᱫᱤ ᱦᱩᱭᱩᱜ ᱠᱟᱱᱟ᱾ ᱜᱟᱫᱟᱣ ᱠᱟᱫᱟᱞᱮ ᱱᱚᱜᱼᱚ ᱱᱚᱝᱠᱟ᱾ ᱱᱚᱣᱟ ᱫᱚ ᱟᱨᱚ ᱵᱟᱪᱷᱟᱭᱚᱜᱼᱟ, ᱵᱟᱪᱷᱟᱭ ᱠᱟᱛᱮᱫ ᱠᱮᱨᱮᱴ ᱨᱮ ᱥᱟᱢᱵᱟᱣ ᱠᱟᱛᱮᱫ ᱳᱡᱚᱱ ᱠᱟᱛᱮᱫ ᱜᱟᱹᱰᱤ ᱨᱮ ᱫᱮᱡᱚᱜᱼᱟ᱾ ᱛᱟᱭᱚᱢ ᱫᱟᱨᱟᱢ ᱤᱧ ᱩᱫᱩᱜ ᱟᱯᱮ ᱠᱟᱱᱟ ᱱᱚᱣᱟ ᱫᱚ ᱠᱷᱟᱱ᱾ ᱵᱟᱪᱷᱟᱣ ᱠᱟᱛᱮᱫ ᱠᱮᱨᱮᱴ ᱨᱮ ᱥᱟᱡᱟᱣ ᱦᱩᱭᱩᱜ ᱠᱟᱱᱟ᱾ ᱵᱟᱝ, ᱦᱟᱯᱮᱧ ᱟᱲᱟᱜᱟ ᱛᱚ᱾ ᱱᱚᱜᱼᱚᱭ ᱱᱚᱝᱠᱟ ᱱᱚᱝᱠᱟ ᱠᱮᱨᱮᱴ ᱨᱮᱞᱮ ᱥᱟᱡᱟᱣ ᱮᱫᱟ᱾ ᱦᱳᱭ, ᱦᱮᱸ, ᱵᱟᱠᱷᱟᱡ ᱫᱚ ᱱᱚᱜᱼᱚᱭ ᱦᱮᱡ ᱠᱟᱱᱟ ᱠᱚ᱾ ᱱᱚᱜᱼᱚᱭ, ᱦᱮᱸ, ᱥᱮᱬᱟ ᱥᱮᱬᱟ ᱜᱮ ᱩᱞ ᱫᱚ᱾ ᱦᱮᱸ, ᱵᱤᱡᱚᱭ ᱫᱟᱫᱩ ᱜᱚᱴᱟ ᱡᱟᱭᱜᱟ ᱨᱮ ᱛᱟᱦᱮᱱ ᱛᱟᱞᱮᱭᱟᱭ᱾ ᱦᱮᱸ, ᱜᱩᱸᱰᱨᱤ ᱡᱤᱞ ᱡᱚᱢ ᱠᱷᱚᱱ ᱮᱛᱚᱦᱚᱵ ᱠᱟᱛᱮᱫ ᱡᱷᱚᱛᱚ ᱨᱮᱜᱮ ᱛᱟᱦᱮᱱᱟᱭ᱾ ᱩᱞ ᱡᱚᱢ ᱨᱮᱦᱚᱸ ᱵᱟᱭ ᱛᱟᱭᱱᱚᱢ ᱟᱠᱟᱱᱟ᱾ ᱦᱮᱸ, ᱱᱚᱜᱼᱚᱭ ᱱᱚᱝᱠᱟ ᱛᱮ ᱠᱚᱢ ᱵᱮᱥᱤ ᱦᱟᱱᱟ ᱦᱟᱱᱟ ᱠᱚᱨᱮ ᱦᱚᱸᱞᱮ ᱫᱩᱲᱩᱵ ᱵᱟᱲᱟ ᱟᱠᱟᱱᱟ᱾ ᱥᱤᱛᱩᱝ ᱫᱚ ᱟᱹᱰᱤ ᱜᱮ ᱵᱟᱹᱲᱛᱤ ᱜᱮᱭᱟ᱾ ᱩᱞ ᱦᱚᱸ ᱫᱚᱢᱮ ᱵᱤᱞᱤᱜ ᱠᱟᱱᱟ᱾ ᱦᱤᱡᱩᱜ ᱯᱮ ᱡᱟᱦᱟᱸᱭ ᱠᱚ, ᱢᱟᱱᱮ ᱵᱟᱨᱭᱟ ᱯᱮᱭᱟ ᱠᱟᱛᱮ ᱫᱚᱞᱮ ᱡᱚᱢ ᱦᱚᱪᱚ ᱫᱟᱲᱮᱭᱟᱯᱮᱭᱟ ᱱᱤᱭᱟᱹ ᱢᱩᱦᱩᱨᱛᱚ ᱨᱮ᱾ ᱟᱫᱚ ᱜᱟᱯᱟ ᱯᱮ ᱦᱮᱡ ᱞᱮᱱᱠᱷᱟᱱ ᱵᱟᱝ ᱦᱚᱸᱞᱮ ᱮᱢ ᱫᱟᱲᱮᱭᱟᱯᱮᱭᱟ᱾ ᱱᱤᱛᱚᱜ ᱫᱚᱞᱮ ᱮᱢ ᱫᱟᱲᱮᱭᱟᱯᱮᱭᱟ, ᱡᱟᱦᱟᱸ ᱵᱤᱞᱤ ᱩᱰᱩᱠ ᱠᱟᱱᱟ᱾ ᱯᱷᱟᱭᱱᱮᱞ ᱪᱟᱞᱟᱜ ᱠᱟᱱᱟ᱾ ᱟᱫᱚ ᱮᱠᱫᱚᱢ ᱞᱳᱰ ᱫᱟᱞᱮ, ᱳᱡᱚᱱ ᱫᱟᱞᱮ᱾ ᱳᱡᱚᱱ ᱠᱚ ᱠᱟᱹᱴᱤᱡ ᱧᱮᱞ ᱦᱚᱪᱚᱧ ᱵᱤᱱ᱾ এটা কি করবে তাহলে? 5 করে দাও। 24। ᱛᱮᱦᱮᱧ ᱞᱮᱠᱟ ᱫᱚ ᱠᱟᱹᱢᱤ ᱞᱮ ᱪᱟᱵᱟᱣ ᱠᱟᱫᱟ᱾ ᱩᱞ ᱦᱚᱸ ᱡᱚᱛᱚ ᱞᱮ ᱥᱟᱢᱴᱟᱣ ᱯᱩᱨᱟᱹᱣ ᱜᱚᱫ ᱠᱟᱫᱟ᱾ ᱥᱤᱛᱩᱝ ᱵᱟᱹᱲᱛᱤ ᱜᱮᱭᱟ, ᱩᱫᱽᱜᱟᱹᱨ ᱛᱮ ᱮᱠᱫᱚᱢ ᱞᱮ ᱞᱚᱦᱚᱫ ᱪᱟᱵᱟᱣ ᱠᱟᱱᱟ᱾ ᱫᱟᱜ ᱥᱩᱨ ᱠᱚᱨᱮ ᱵᱟᱹᱱᱩᱜᱼᱟ᱾ ᱡᱟᱦᱟᱸᱭ ᱠᱚ ᱩᱞ ᱡᱚᱢ ᱵᱩᱡᱷᱟᱹᱣᱮᱫ ᱯᱮᱭᱟ, ᱦᱤᱡᱩᱜ ᱛᱟᱵᱚᱱ ᱯᱮ ᱫᱟᱭᱟ ᱠᱟᱛᱮ᱾ ᱵᱟᱨᱭᱟ ᱯᱮᱭᱟ ᱫᱚᱞᱮ ᱮᱢ ᱫᱟᱲᱮᱭᱟᱯᱮᱭᱟ᱾ ᱦᱮᱸ, ᱵᱮᱥᱤ ᱫᱚ ᱵᱟᱝ ᱨᱮᱦᱚᱸ᱾ ᱢᱟ ᱮᱱᱠᱷᱟᱱ ᱥᱟᱱᱟᱢ ᱠᱚᱜᱮ ᱛᱮᱦᱮᱧ ᱫᱚ ᱤᱱᱠᱟᱹ ᱜᱮ᱾ ᱥᱟᱱᱟᱢ ᱠᱚᱜᱮ ᱡᱚᱦᱟᱨ᱾